ᱡᱷᱟᱲᱠᱷᱚᱸᱰ ᱨᱮ ᱮᱥᱴᱤ ᱥᱮᱞ ᱟᱹᱰᱤ ᱩᱥᱟᱹᱨᱟ ᱥᱟᱺᱦᱤᱡ ᱞᱟᱹᱜᱩ ᱥᱟᱶᱛᱮ ᱯᱷᱮᱠ ᱮᱥᱴᱤ ᱦᱟᱹᱯᱤᱫ ᱞᱮᱠᱟᱱ ᱟᱭᱢᱟ ᱥᱟᱛᱟᱢ ᱤᱫᱤ ᱠᱟᱛᱮ United Forum of All Adivasi Organization ᱯᱟᱦᱴᱟ ᱠᱷᱚᱱ ᱡᱷᱟᱲᱜᱨᱟᱢ ᱦᱚᱱᱚᱛ ᱨᱮᱭᱟᱜ ᱥᱤᱫᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮᱱ ᱵᱷᱟᱭᱤᱥ ᱪᱟᱱᱥᱮᱞᱚᱨ ᱰᱮᱯᱩᱴᱮᱥᱚᱱ ᱛᱟᱞᱟᱛᱮ ᱫᱟᱹᱵᱤ ᱥᱟᱠᱟᱢ ᱠᱚ ᱪᱟᱞ ᱟᱫᱮᱭᱟ, ᱡᱟᱛᱮ ᱩᱥᱟᱹᱨᱟ ᱥᱟᱺᱦᱤᱡ ᱟᱠᱚᱣᱟᱜ ᱫᱟᱹᱵᱤ ᱥᱟᱠᱟᱢ ᱨᱮᱱᱟᱜ ᱢᱟᱱᱚᱛ ᱮᱢ ᱦᱩᱭᱩᱜ ᱢᱟ, ᱵᱟᱝᱠᱷᱟᱱ ᱛᱟᱭᱚᱢ ᱫᱟᱨᱟᱢ ᱟᱨᱦᱚᱸ ᱢᱟᱨᱟᱝ ᱠᱷᱚᱱ ᱢᱟᱨᱟᱝ ᱟᱱᱫᱳᱞᱚᱱ ᱨᱮᱱᱟᱜ ᱫᱟᱹᱵᱤ ᱠᱟᱫᱟ ᱠᱚ᱾ ᱧᱮᱞᱟᱵᱚᱱ ᱴᱨᱟᱭᱤᱵᱽ ᱴᱤᱵᱷᱤ ᱨᱮᱱ ᱨᱤᱯᱳᱨᱴᱟᱨ ᱩᱯᱮᱱᱫᱨᱚ ᱦᱮᱢᱵᱨᱚᱢᱟᱜ ᱢᱤᱫ ᱨᱤᱯᱳᱨᱴ᱾ ᱥᱟᱱᱟᱢ ᱠᱚᱜᱮ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱫᱮᱞᱟᱵᱚᱱ ᱛᱮᱦᱮᱧ ᱢᱤᱫ ᱰᱮᱯᱩᱴᱮᱥᱚᱱ ᱥᱟᱯᱲᱟᱣ ᱮᱫᱟ ᱠᱚ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ᱾ ᱚᱠᱚᱭᱟᱜ ᱩᱫᱽᱡᱳᱜᱽ ᱛᱮ ᱥᱮ ᱚᱠᱚᱭᱟᱜ ᱜᱚᱲᱚ ᱛᱮ ᱦᱩᱭᱩᱜ ᱠᱟᱱᱟ, ᱚᱱᱟ ᱨᱮᱱᱟᱜ ᱟᱹᱦᱤ ᱵᱟᱹᱦᱤ ᱜᱮ ᱧᱮᱞ ᱥᱟᱸᱜᱮ ᱞᱮᱜᱮ ᱵᱚᱱ᱾ আমরা সকলেই জানি যে আন্দোলন এটা ন্যায্য আন্দোলন। 2:30টার সময় আমরা প্রবেশ করব। ᱛᱮᱦᱮᱧ ᱥᱟᱨᱟ ᱯᱚᱥᱪᱤᱢ ᱵᱟᱝᱞᱟ ᱯᱚᱱᱚᱛ ᱨᱮᱜᱮ ᱤᱭᱩᱵᱟ ᱟᱹᱭᱩᱨ ᱥᱩᱛᱩᱜ ᱛᱮ ᱯᱷᱮᱠ ᱮᱥᱴᱤ ᱥᱟᱨᱴᱤᱯᱷᱤᱠᱮᱴ ᱤᱫᱤ ᱠᱟᱛᱮ ᱤᱭᱩᱱᱤᱵᱷᱟᱨᱥᱤᱴᱤ ᱠᱚᱨᱮ ᱰᱮᱯᱩᱴᱮᱥᱚᱱ ᱦᱩᱭᱮᱱᱟ᱾ ᱟᱨ ᱱᱚᱣᱟ ᱰᱮᱯᱩᱴᱮᱥᱚᱱ ᱨᱮ ᱡᱟᱦᱟᱸᱭ ᱱᱩᱠᱩ ᱜᱚᱢᱠᱮ ᱠᱚ ᱫᱟᱭᱤᱛᱛᱚ ᱨᱮ ᱢᱮᱱᱟᱜ ᱠᱚᱣᱟ, ᱩᱱᱠᱩ ᱥᱟᱞᱟᱜ ᱫᱚ ᱠᱷᱩᱵ ᱱᱟᱯᱟᱭ ᱧᱚᱜ ᱜᱮ ᱨᱚᱯᱚᱲ ᱫᱚ ᱦᱩᱭᱮᱱᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱤᱭᱟᱹ ᱠᱟᱱᱟ, ᱥᱚᱨᱠᱟᱨ ᱥᱟᱨᱴᱤᱯᱷᱤᱠᱮᱴ ᱮ ᱤᱥᱩᱭᱮᱫᱼᱟ ᱴᱮᱵᱤᱞ ᱞᱟᱛᱟᱨ ᱨᱮ ᱨᱚᱯᱚᱲ ᱠᱟᱛᱮ, ᱚᱛᱷᱚᱪᱚ ᱟᱨᱦᱚᱸ ᱟᱹᱫᱤᱵᱟᱹᱥᱤ ᱵᱚᱭᱦᱟ ᱠᱚᱭ ᱢᱮᱛᱟ ᱠᱚ ᱠᱟᱱᱟ, ᱚᱠᱚᱭ ᱠᱚᱣᱟᱜ ᱥᱟᱨᱴᱤᱯᱷᱤᱠᱮᱴ ᱵᱟᱹᱛᱤᱞᱚᱜᱼᱟ, ᱚᱱᱟ ᱢᱤᱫᱴᱟᱝ ᱞᱤᱥᱴ ᱟᱹᱜᱩᱣᱟᱞᱮ ᱯᱮ, ᱚᱱᱟ ᱢᱤᱫᱴᱟᱝ ᱥᱟᱵ ᱟᱹᱜᱩ᱾ ᱚᱱᱟ ᱚᱠᱟ ᱞᱮᱠᱟᱱ ᱱᱤᱭᱚᱢ? ᱮᱢᱮᱜᱼᱟᱢ ᱟᱢ, ᱟᱨᱦᱚᱸ ᱟᱞᱮᱢ ᱢᱮᱛᱟᱞᱮ ᱠᱟᱱᱟ, ᱫᱩ ᱩᱱᱠᱩ ᱠᱚ ᱯᱟᱸᱡᱟ ᱟᱹᱜᱩ ᱠᱚᱢ᱾ ᱠᱷᱩᱵ ᱫᱩᱠ ᱨᱮᱱᱟᱜ ᱠᱟᱛᱷᱟ ᱠᱟᱱᱟ᱾ ᱚᱱᱟ ᱤᱫᱤ ᱠᱟᱛᱮ ᱟᱞᱮ ᱱᱚᱰᱮ ᱠᱷᱚᱱᱟᱜ ᱜᱮ ᱥᱚᱨᱠᱟᱨ ᱞᱮ ᱵᱟᱲᱟᱭ ᱦᱚᱪᱚᱭᱮ ᱠᱟᱱᱟ, ᱟᱢ ᱡᱟᱦᱟᱸᱢ ᱮᱢ ᱟᱠᱟᱫ ᱮᱢ ᱟᱠᱟᱫ, ᱚᱱᱟ ᱞᱚᱜᱚᱱ ᱡᱟᱛᱮ ᱵᱟᱹᱛᱤᱞᱚᱜ ᱢᱟ ᱟᱨ ᱱᱟᱣᱟ ᱠᱟᱛᱮ ᱱᱚᱝᱠᱟᱱᱟᱜ ᱯᱷᱮᱠ ᱥᱟᱨᱴᱤᱯᱷᱤᱠᱮᱴ ᱡᱮᱢᱚᱱ ᱟᱞᱚᱢ ᱤᱥᱩᱭ ᱢᱟ᱾ ᱡᱩᱫᱤ ᱦᱩᱭᱩᱜᱼᱟ, ᱪᱮᱫ ᱪᱤᱠᱟᱹᱭᱟᱯᱮ? ᱟᱫᱚ ᱥᱚᱨᱠᱟᱨ ᱢᱚᱴᱟᱢᱩᱴᱤ ᱢᱤᱫᱴᱟᱝ ᱟᱥᱥᱟᱥ ᱮ ᱮᱢ ᱟᱠᱟᱫ ᱞᱮᱭᱟ, ᱡᱟᱦᱟᱸ ᱦᱩᱭ ᱟᱠᱟᱱᱟ ᱚᱱᱟ ᱠᱚᱞᱮ ᱠᱮᱱᱥᱮᱞᱟ, ᱱᱟᱣᱟ ᱠᱟᱛᱮ ᱡᱟᱛᱮ ᱟᱞᱚ ᱦᱩᱭᱩᱜ ᱢᱟ, ᱚᱱᱟ ᱦᱚᱸᱞᱮ ᱛᱤ ᱡᱟᱸᱜᱟ᱾ ᱱᱤᱭᱟᱹ ᱠᱟᱛᱷᱟ ᱠᱚᱜᱮ ᱨᱚᱯᱚᱲ ᱦᱩᱭᱮᱱᱟ᱾ ᱟᱨ ᱚᱱᱟ ᱥᱟᱶ ᱥᱟᱶᱛᱮ ᱱᱚᱰᱮ ᱥᱟᱹᱫᱷᱩ ᱨᱟᱢᱪᱟᱸᱫᱽ ᱤᱭᱩᱱᱤᱵᱷᱟᱨᱥᱤᱴᱤ ᱨᱮ ᱛᱮᱦᱮᱧ ᱫᱷᱟᱹᱵᱤᱡ ᱛᱮ ᱚᱞ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱢᱩᱴᱷᱟᱹᱱ ᱵᱟᱝ ᱦᱩᱭᱩᱜ ᱠᱟᱱᱟ, ᱚᱱᱟ ᱞᱚᱜᱚᱱ ᱛᱮᱜᱮ ᱦᱩᱭᱩᱜᱼᱟ᱾ ᱟᱨ ᱚᱱᱟ ᱥᱟᱶ ᱥᱟᱶᱛᱮ ᱥᱟᱢᱟᱝ ᱨᱮ ᱡᱟᱦᱟᱸ ᱵᱳᱨᱰ ᱢᱮᱱᱟᱜᱼᱟ, ᱤᱝᱨᱮᱡᱤ ᱛᱮ ᱚᱞ ᱢᱮᱱᱟᱜᱼᱟ, ᱚᱱᱟ ᱦᱚᱸ ᱪᱤᱠᱤ ᱛᱮ ᱚᱞᱚᱜᱼᱟ, ᱞᱚᱜᱚᱱ ᱜᱮ ᱚᱞᱚᱜᱼᱟ᱾ ᱱᱤᱭᱟᱹ ᱠᱚ ᱠᱟᱛᱷᱟ ᱠᱚᱞᱮ ᱨᱚᱯᱚᱲᱮᱱᱟ᱾ ᱢᱟ ᱮᱱᱠᱷᱟᱱ ᱡᱚᱛᱚ ᱥᱟᱱᱟᱢ ᱠᱚᱜᱮ᱾ ᱤᱭᱩᱯᱷᱟᱣ ᱨᱮ ᱡᱟᱦᱟᱸ 46ᱴᱤ ᱥᱚᱝᱜᱚᱴᱷᱚᱱ ᱢᱮᱱᱟᱜᱼᱟ ᱟᱹᱫᱤᱵᱟᱹᱥᱤ ᱠᱚᱣᱟᱜ, ᱩᱱᱠᱩᱣᱟᱜ ᱜᱚᱲᱚ ᱥᱚᱯᱚᱦᱚᱫ ᱛᱮ ᱛᱮᱦᱮᱧ ᱵᱷᱤᱥᱤ ᱥᱟᱨ ᱴᱷᱮᱱ ᱰᱮᱯᱩᱴᱮᱥᱚᱱ ᱮᱢ ᱦᱩᱭᱱᱟ᱾ ᱪᱮᱫ ᱢᱮᱛᱟᱜ ᱯᱮᱭᱟ? ᱵᱷᱤᱥᱤ ᱥᱟᱨ ᱴᱷᱮᱱ ᱫᱚ ᱰᱮᱯᱩᱴᱮᱥᱚᱱ ᱨᱮᱱᱟᱜ ᱠᱟᱨᱚᱱ ᱫᱚ ᱱᱚᱣᱟ ᱜᱮ, ᱟᱵᱚᱣᱟᱜ ᱡᱟᱦᱟᱸ 6% ᱦᱚᱠ ᱟᱹᱭᱫᱟᱹᱨ ᱢᱮᱱᱟᱜᱼᱟ, ᱚᱱᱟ ᱵᱟᱝ ᱠᱚ ᱵᱟᱛᱟᱣ ᱮᱫᱟ᱾ ᱚᱱᱟ ᱵᱷᱤᱥᱤ ᱥᱟᱨ ᱜᱟᱞᱢᱟᱨᱟᱣ ᱠᱟᱛᱮ ᱞᱟᱹᱭ ᱠᱮᱫᱟᱭ, ᱵᱟᱝ, ᱚᱱᱟ ᱫᱚ ᱴᱷᱤᱠ ᱴᱷᱟᱠ ᱜᱮ ᱧᱮᱞ ᱦᱩᱭᱩᱜᱼᱟ᱾ ᱚᱱᱟ ᱥᱟᱶᱛᱮ ᱞᱟᱹᱭ ᱦᱩᱭᱱᱟ, ᱡᱮᱦᱮᱛᱩ ᱱᱚᱰᱮ ᱫᱚ ᱮᱥᱴᱤ ᱚᱫᱽᱫᱷᱩᱥᱤᱛᱚ ᱮᱞᱟᱠᱟ ᱠᱟᱱᱟ, ᱚᱱᱟᱛᱮ ᱢᱤᱫᱴᱟᱝ ᱤᱭᱩᱱᱤᱵᱷᱟᱨᱥᱤᱴᱤ ᱨᱮ ᱮᱥᱴᱤ ᱥᱮᱞ ᱵᱮᱱᱟᱣ ᱦᱩᱭᱩᱜᱼᱟ᱾ ᱚᱱᱟ ᱞᱟᱹᱭᱫᱟ, ᱦᱮᱸ, ᱟᱹᱰᱤ ᱵᱷᱟᱜᱮ ᱯᱨᱚᱥᱛᱟᱵ᱾ ᱚᱱᱟ ᱥᱟᱶᱛᱮ ᱢᱮᱱ ᱦᱩᱭᱱᱟ, ᱡᱟᱦᱟᱸ ᱯᱷᱮᱠ ᱢᱮᱱᱛᱮ ᱢᱚᱱᱮ ᱦᱩᱭᱩᱜᱼᱟ, ᱚᱱᱟ ᱠᱚᱫᱚ ᱪᱮᱫ ᱞᱮ ᱪᱤᱠᱟᱹᱭᱟ? ᱩᱱ ᱥᱚᱢᱚᱭ ᱟᱡ ᱨᱮᱱ ᱪᱷᱟᱛᱨᱚ ᱠᱚᱦᱚᱸ ᱠᱚ ᱛᱟᱦᱮᱸ ᱠᱟᱱᱟ ᱱᱚᱣᱟ ᱤᱭᱩᱱᱤᱵᱷᱟᱨᱥᱤᱴᱤ ᱨᱮᱦᱚᱸ, ᱞᱟᱹᱭ ᱠᱮᱫᱟᱭ, ᱱᱚᱣᱟ ᱠᱚᱫᱚ ᱰᱟᱭᱨᱮᱠᱴ ᱩᱱᱠᱩ ᱴᱷᱮᱱ ᱫᱚ ᱟᱞᱚᱯᱮ ᱞᱟᱹᱭᱟ, ᱤᱧ ᱴᱷᱮᱱ ᱦᱮᱡ ᱠᱟᱛᱮ ᱞᱟᱹᱭ ᱯᱮ, ᱤᱧ ᱜᱤᱧ ᱛᱚᱫᱚᱱᱛᱚᱭᱟ᱾ ᱪᱮᱫᱟᱜ ᱥᱮ ᱱᱚᱣᱟ ᱠᱚᱫᱚ ᱥᱮᱱᱴᱤᱢᱮᱱᱴ ᱤᱥᱩ ᱠᱟᱱᱟ᱾ ᱡᱩᱫᱤ ᱟᱯᱮ ᱯᱷᱮᱠ ᱯᱮ ᱢᱚᱱᱮ ᱠᱮᱫᱮᱭᱟ, ᱯᱷᱮᱠ ᱠᱷᱟᱱ ᱢᱟ ᱵᱷᱟᱜᱮ ᱜᱮ, ᱡᱩᱫᱤ ᱯᱷᱮᱠ ᱵᱟᱝ ᱠᱟᱱᱟᱭ, ᱛᱟᱦᱚᱞᱮ ᱠᱷᱟᱱ ᱫᱚ ᱢᱤᱫᱴᱟᱝ ᱵᱤᱨᱟᱴ ᱚᱯᱚᱨᱟᱫᱷ ᱠᱟᱱᱟ᱾ ᱚᱱᱟᱛᱮ ᱟᱡ ᱨᱮᱱ ᱯᱟᱹᱴᱷᱩᱣᱟᱹ ᱜᱤᱫᱽᱨᱟᱹ ᱡᱩᱵᱚ ᱥᱟᱠᱷᱟ ᱨᱮᱠᱚ ᱛᱟᱦᱮᱸ ᱠᱟᱱᱟ, ᱩᱱᱠᱩ ᱢᱮᱛᱟ ᱠᱚᱣᱟᱭ ᱡᱮ ᱥᱚᱨᱟᱥᱚᱨᱤ ᱤᱧ ᱴᱷᱮᱱ ᱜᱮ ᱛᱟᱦᱮᱱ ᱯᱮ᱾ ᱚᱱᱟ ᱥᱟᱶᱛᱮ ᱞᱚ ᱚᱯᱷᱤᱥᱟᱨ ᱢᱚᱝᱜᱚᱞ ᱥᱚᱨᱮᱱ ᱜᱚᱢᱠᱮ ᱛᱟᱦᱮᱸ ᱠᱟᱱᱟᱭ, ᱩᱱᱤ ᱦᱚᱸ ᱠᱟᱛᱷᱟ ᱞᱟᱹᱭ ᱡᱩᱴᱤᱡ ᱟᱫᱟᱭ᱾ ᱚᱱᱟᱛᱮ ᱜᱟᱞᱢᱟᱨᱟᱣ ᱫᱚ ᱟᱹᱰᱤ ᱱᱟᱯᱟᱭ ᱛᱮᱜᱮ ᱦᱩᱭᱱᱟ᱾ ᱟᱹᱫᱤᱵᱟᱹᱥᱤ ᱠᱚᱞᱭᱟᱱ ᱥᱚᱢᱤᱛᱤᱭᱟᱜ ᱩᱫᱽᱡᱳᱜᱽ, United Forum of All Adivasi Organization ᱜᱚᱲᱚ ᱥᱚᱯᱚᱦᱚᱫ ᱛᱮ ᱢᱤᱫ ᱢᱟᱦᱟ ᱨᱮᱱᱟᱜ ᱰᱮᱯᱩᱴᱮᱥᱚᱱ ᱦᱩᱭ ᱥᱟᱹᱛ ᱮᱱᱟ ᱡᱷᱟᱲᱜᱨᱟᱢ ᱨᱮᱱᱟᱜ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ, ᱡᱟᱦᱟᱸ United Forum of All Adivasi Organization 46ᱴᱤ ᱥᱚᱝᱜᱚᱴᱷᱚᱱ ᱢᱤᱫ ᱰᱮᱯᱩᱴᱮᱥᱚᱱ ᱮᱢ ᱠᱮᱫᱟ ᱠᱚ᱾ ᱟᱨ ᱱᱚᱰᱮ ᱢᱩᱞ ᱫᱟᱹᱵᱤ ᱡᱟᱦᱟᱸ 6% ᱠᱳᱴᱟ, ᱚᱱᱟ ᱴᱷᱤᱠ ᱴᱷᱟᱠ ᱯᱷᱤᱞᱟᱯ ᱦᱩᱭᱩᱜᱼᱟ, ᱥᱟᱶ ᱥᱟᱶᱛᱮ ᱮᱥᱴᱤ ᱥᱮᱞ ᱵᱮᱱᱟᱣ ᱦᱩᱭᱩᱜᱼᱟ, ᱟᱨ ᱡᱟᱦᱟᱸᱭ ᱯᱷᱮᱠ ᱮᱥᱴᱤ ᱠᱚ ᱚᱸᱰᱮ ᱮᱰᱢᱤᱥᱚᱱ ᱵᱟᱝ ᱦᱩᱭᱩᱜᱼᱟ, ᱱᱚᱝᱠᱟ ᱟᱭᱢᱟ ᱫᱟᱹᱵᱤ ᱟᱛᱮ ᱛᱮᱦᱮᱧ ᱰᱮᱯᱩᱴᱮᱥᱚᱱ ᱮᱢ ᱠᱮᱫᱟ᱾ ᱡᱷᱟᱲᱜᱨᱟᱢ ᱠᱷᱚᱱ ᱩᱯᱮᱱᱫᱨᱚ ᱦᱟᱸᱥᱫᱟ, ᱴᱨᱟᱭᱤᱵᱽ ᱴᱤᱵᱷᱤ᱾